ᱱᱚᱣᱟ ᱫᱚ ᱱᱟᱣᱟ ᱰᱟᱦᱟᱨ ᱛᱮ ᱦᱩᱭᱱᱟ, ᱢᱟᱱᱮ ᱡᱟᱦᱮᱨ ᱜᱟᱲ ᱟᱞᱮ ᱯᱮ ᱵᱚᱞᱚ ᱦᱚᱪᱚᱣᱟᱫ ᱞᱮᱭᱟ ᱟᱨ ᱵᱟᱦᱟ ᱠᱚᱞᱮ ᱟᱛᱟᱝ ᱠᱮᱜᱼᱟ, ᱵᱟᱦᱟᱭᱮᱱᱟᱞᱮ ᱟᱨ ᱵᱤᱱ ᱦᱟᱺᱰᱤ ᱛᱮ ᱯᱩᱨᱟᱹ ᱵᱮᱨᱮᱞ ᱫᱟᱜ ᱛᱮ ᱱᱚᱰᱮ ᱵᱟᱦᱟ ᱯᱟᱨᱟᱵᱽ ᱢᱟᱱᱟᱣ ᱮᱱᱟ, ᱚᱱᱟᱜᱮ ᱟᱹᱞᱤᱧ ᱟᱹᱰᱤ ᱨᱟᱹᱥᱠᱟᱹ᱾ ᱟᱹᱞᱤᱧ ᱦᱚᱸ ᱱᱟᱯᱟᱭ ᱜᱮ, ᱟᱨ ᱡᱚᱛᱚ ᱜᱮᱞᱮ ᱦᱮᱡ ᱟᱠᱟᱱᱟ, ᱠᱩᱲᱤ ᱠᱚ ᱠᱚᱲᱟ ᱠᱚ, ᱥᱚᱲᱮ ᱠᱚᱞᱮ ᱡᱚᱢ ᱠᱮᱜᱼᱟ ᱟᱨ ᱮᱱᱮᱡ ᱥᱮᱨᱮᱧ ᱠᱚ ᱦᱩᱭᱩᱜ ᱠᱟᱱᱟ, ᱟᱹᱰᱤ ᱨᱟᱹᱥᱠᱟᱹ ᱜᱮ᱾ ᱟᱨ ᱱᱚᱣᱟ ᱟᱹᱫᱤᱵᱟᱹᱥᱤ ᱥᱮᱸᱜᱮᱞ ᱚᱵᱷᱤᱡᱟᱱ ᱠᱚᱨᱚᱧᱡᱤᱭᱟᱹ ᱥᱟᱵ ᱰᱤᱵᱷᱤᱡᱚᱱᱟᱞ ᱠᱚᱢᱤᱴᱤ ᱨᱤᱱᱤᱡ ᱯᱨᱮᱥᱤᱰᱮᱱᱴ᱾ ᱟᱫᱚ ᱱᱚᱜᱼᱚᱭ ᱛᱮᱦᱮᱧ ᱳᱰᱤᱥᱟ ᱯᱚᱱᱚᱛ, ᱢᱚᱭᱩᱨᱵᱷᱚᱸᱡᱽ ᱦᱚᱱᱚᱛ ᱠᱚᱨᱚᱧᱡᱤᱭᱟᱹ ᱵᱚᱱᱚᱛ ᱨᱮᱭᱟᱜ ᱠᱟᱫᱚᱲᱤᱭᱟᱹ ᱟᱹᱛᱩ ᱨᱮ ᱱᱚᱰᱮ 2017 ᱯᱟᱠᱟᱯᱟᱠᱤ ᱠᱷᱚᱱ ᱱᱚᱜᱼᱚᱭ ᱟᱵᱚ ᱜᱚᱲᱚ ᱨᱮᱜᱮ ᱢᱮᱱᱟᱜ ᱵᱚᱱᱟ ᱱᱚᱰᱮᱱᱟᱜ ᱠᱟᱹᱢᱤ ᱦᱚᱨᱟ᱾ ᱟᱨ ᱱᱚᱰᱮ ᱫᱚ ᱠᱟᱫᱚᱲᱤᱭᱟᱹ ᱫᱚ ᱢᱤᱫ ᱥᱮᱸᱜᱮᱞ ᱯᱚᱨᱤᱵᱟᱨ ᱠᱟᱱᱟ᱾ ᱟᱨ ᱱᱚᱰᱮ ᱟᱹᱫᱤᱵᱟᱹᱥᱤ ᱥᱮᱸᱜᱮᱞ ᱚᱵᱷᱤᱡᱟᱱ ᱟᱭᱰᱤᱭᱳᱞᱚᱡᱤ ᱞᱮᱠᱟᱛᱮ ᱡᱮ ᱢᱟᱨᱮ ᱩᱭᱦᱟᱹᱨ ᱢᱟᱨᱮ ᱰᱟᱦᱟᱨ ᱵᱚ ᱵᱟᱹᱜᱤᱭᱟ ᱟᱨ ᱱᱟᱣᱟ ᱩᱭᱦᱟᱹᱨ ᱱᱟᱣᱟ ᱰᱟᱦᱟᱨ ᱵᱚ ᱟᱯᱱᱟᱨᱟ, ᱢᱮᱱᱫᱚ ᱱᱤᱥᱟᱹ ᱵᱟᱝ ᱵᱮᱵᱚᱦᱟᱨ ᱠᱟᱛᱮ ᱡᱟᱦᱮᱨ ᱜᱟᱲ ᱨᱮᱱᱟᱜ ᱵᱚᱸᱜᱟ ᱵᱩᱨᱩ ᱦᱩᱭᱩᱜ ᱠᱟᱱᱟ᱾ ᱟᱨ ᱛᱮᱦᱮᱧ ᱱᱚᱣᱟ ᱵᱟᱦᱟ ᱵᱚᱸᱜᱟ ᱫᱤᱱ ᱨᱮ ᱱᱚᱜᱼᱚᱭ ᱱᱟᱭᱜᱮ ᱱᱟᱯᱟᱭ ᱛᱮ ᱦᱩᱭᱮᱱᱟ ᱟᱨ ᱱᱚᱜᱼᱚᱭ ᱵᱟᱦᱟ ᱠᱚᱦᱚᱸ ᱟᱛᱟᱝ ᱪᱟᱹᱞᱩᱜ ᱠᱟᱱ ᱜᱮᱭᱟ᱾ ᱟᱨ ᱱᱚᱰᱮ ᱟᱵᱚ ᱟᱹᱰᱤᱜᱟᱱ ᱡᱟᱦᱮᱨ ᱨᱮᱫᱚ ᱵᱚ ᱧᱮᱞ ᱠᱚᱣᱟ ᱡᱮ ᱠᱩᱲᱤ ᱡᱟᱦᱮᱨ ᱨᱮ ᱵᱟᱠᱚ ᱪᱟᱞᱟᱜ ᱠᱟᱱᱟ, ᱢᱮᱱᱠᱷᱟᱱ ᱟᱵᱚ ᱱᱚᱰᱮ ᱫᱚ ᱱᱚᱜᱼᱚᱭ ᱠᱩᱲᱤ ᱦᱚᱸ ᱡᱟᱦᱮᱨ ᱠᱚ ᱦᱤᱡᱩᱜ ᱠᱟᱱ ᱜᱮᱭᱟ ᱟᱨ ᱡᱟᱦᱮᱨ ᱨᱮ ᱥᱚᱲᱮ ᱠᱚ ᱡᱚᱢᱮᱫ ᱜᱮᱭᱟ᱾ ᱟᱫᱚ ᱱᱚᱣᱟ ᱠᱷᱟᱹᱛᱤᱨ ᱡᱩᱫᱤ ᱡᱟᱦᱮᱨ ᱟᱭᱳ ᱡᱟᱦᱮᱨ ᱨᱮ ᱛᱟᱦᱮᱱ ᱛᱩᱞᱩᱡ ᱡᱩᱫᱤ ᱠᱩᱲᱤ ᱵᱚᱭᱦᱟ ᱡᱟᱦᱮᱨ ᱵᱟᱠᱚ ᱦᱤᱡᱩᱜᱼᱟ, ᱱᱚᱣᱟ ᱫᱚ ᱟᱹᱰᱤ ᱫᱩᱨᱵᱷᱟᱜᱽᱭᱚ ᱨᱮ ᱵᱤᱥᱚᱭ ᱠᱟᱱᱟ᱾ ᱟᱫᱚ ᱚᱱᱟ ᱦᱤᱥᱟᱹᱵ ᱛᱮ, ᱚᱱᱟ ᱩᱭᱦᱟᱹᱨ ᱛᱮ ᱥᱮᱸᱜᱮᱞ ᱯᱚᱨᱤᱵᱟᱨ ᱟᱫᱷᱟᱨ ᱞᱮᱠᱟᱛᱮ ᱱᱚᱜᱼᱚᱭ ᱱᱚᱰᱮ ᱫᱚ ᱡᱟᱣ ᱥᱮᱨᱢᱟ ᱠᱷᱚᱱ ᱜᱮ ᱠᱩᱲᱤ ᱠᱚᱦᱚᱸ ᱡᱟᱦᱮᱨ ᱨᱮ ᱥᱚᱲᱮ ᱠᱚ ᱮᱢᱚᱜᱚᱜ ᱠᱟᱱᱟ ᱟᱨ ᱮᱱᱮᱡ ᱥᱮᱨᱮᱧ ᱱᱟᱭ ᱱᱟᱯᱟᱭ ᱛᱮᱜᱮ ᱦᱩᱭᱩᱜ ᱠᱟᱱᱟ᱾ ᱟᱨ ᱱᱚᱣᱟ ᱨᱮ ᱡᱟᱦᱟᱸ ᱯᱟᱹᱨᱥᱤ ᱡᱤᱛᱠᱟᱹᱨᱤ ᱫᱤᱥᱚᱢ ᱜᱚᱢᱠᱮ ᱥᱟᱞᱠᱷᱟᱱ ᱢᱩᱨᱢᱩ ᱛᱤᱠᱤᱱᱟᱜ ᱚᱵᱚᱫᱟᱱ ᱦᱚᱸ ᱟᱹᱰᱤ ᱛᱮᱫ ᱜᱮ ᱢᱮᱱᱟᱜᱼᱟ᱾ ᱟᱨ ᱚᱱᱟᱛᱮ ᱟᱹᱞᱤᱧ ᱱᱚᱣᱟ ᱱᱤᱭᱩᱡᱽ ᱢᱟᱫᱽᱫᱷᱚᱢ ᱛᱮᱦᱚᱸ ᱩᱱᱠᱤᱱ ᱴᱷᱮᱱ ᱢᱟᱱᱮ ᱥᱟᱸᱫᱮᱥ ᱞᱤᱧ ᱥᱮᱴᱮᱨᱮᱜᱼᱟ᱾ ᱟᱨ ᱩᱱᱠᱤᱱᱟᱜ ᱢᱟᱱᱮ ᱛᱟᱹᱨᱤ ᱛᱮᱜᱮ ᱟᱞᱮ ᱱᱚᱰᱮ ᱱᱟᱭ ᱱᱟᱯᱟᱭ ᱛᱮᱜᱮ ᱠᱟᱹᱢᱤ ᱦᱚᱨᱟ ᱦᱚᱸᱞᱮ ᱥᱟᱹᱛᱮᱜᱼᱟ᱾ ᱟᱫᱚ ᱡᱟᱣᱛᱮ ᱚᱱᱟ ᱢᱤᱰᱤᱭᱟ ᱢᱟᱫᱽᱫᱷᱚᱢ ᱛᱮᱦᱚᱸ ᱯᱟᱹᱨᱥᱤ ᱡᱤᱛᱠᱟᱹᱨ ᱫᱤᱥᱚᱢ ᱜᱚᱢᱠᱮ ᱛᱤᱠᱤᱱ ᱟᱹᱰᱤ ᱟᱹᱰᱤ ᱥᱟᱨᱦᱟᱣ, ᱥᱟᱶᱛᱮ ᱛᱮᱦᱮᱧ ᱱᱚᱣᱟ ᱱᱟᱭᱠᱮ ᱵᱟᱵᱟ ᱛᱤᱠᱤᱱ ᱱᱚᱣᱟ ᱱᱟᱣᱟ ᱩᱭᱦᱟᱹᱨ ᱱᱟᱣᱟ ᱰᱟᱦᱟᱨ ᱞᱮᱠᱟ ᱛᱮᱠᱤᱱ ᱠᱟᱹᱢᱤᱭᱮᱜᱼᱟ᱾ ᱟᱨ ᱱᱚᱰᱮ ᱫᱚ ᱚᱱᱟ ᱞᱟᱹᱜᱤᱫ ᱟᱹᱰᱤ ᱟᱹᱰᱤ ᱦᱚᱸ ᱥᱟᱨᱦᱟᱣ᱾ ᱟᱨ ᱟᱵᱚ ᱱᱚᱝᱠᱟ ᱧᱮᱞᱚᱜᱼᱟ, ᱟᱨᱦᱚᱸ ᱮᱴᱟᱜ ᱟᱹᱛᱩ ᱠᱚᱨᱮ, ᱢᱤᱫᱴᱟᱝ ᱟᱹᱛᱩ ᱡᱟᱦᱮᱨ ᱠᱚᱨᱮ, ᱚᱸᱰᱮ ᱫᱚ ᱠᱩᱲᱤ ᱠᱚ ᱵᱟᱦᱟ ᱨᱮᱫᱚ ᱠᱚ ᱤᱫᱤ ᱠᱚᱣᱟ, ᱠᱤᱱᱛᱩ ᱥᱚᱲᱮ ᱫᱚ ᱵᱟᱠᱚ ᱮᱢᱟ ᱠᱚᱣᱟ᱾ ᱟᱫᱚ ᱚᱱᱟ ᱫᱚ ᱛᱤᱱᱟᱹᱜ ᱴᱷᱤᱠ ᱪᱮ ᱛᱤᱱᱟᱹᱜ ᱵᱷᱩᱞ, ᱟᱹᱵᱤᱱᱟᱜ ᱩᱭᱦᱟᱹᱨ ᱪᱮᱫ? ᱟᱹᱰᱤ ᱱᱟᱯᱟᱭ ᱠᱩᱠᱞᱤ ᱵᱤᱱ ᱫᱚᱦᱚ ᱠᱮᱜᱼᱟ᱾ ᱟᱫᱚ ᱫᱮᱠᱷᱚ, ᱟᱵᱚ ᱱᱚᱣᱟ ᱡᱩᱫᱤ ᱵᱚ ᱨᱤᱥᱟᱨᱪᱟ, ᱮᱛᱚᱦᱚᱵ ᱫᱚ ᱠᱚᱲᱟ ᱠᱩᱲᱤ ᱛᱮᱜᱮ ᱡᱟᱦᱮᱨ ᱜᱟᱲ ᱦᱚᱸ ᱛᱮᱸᱜᱮᱱ ᱟᱠᱟᱱᱟ᱾ ᱮᱛᱚᱦᱚᱵ ᱟᱨ ᱠᱚᱲᱟ ᱠᱩᱲᱤ ᱜᱮ ᱡᱟᱦᱟᱸ ᱱᱚᱜᱼᱚᱭ ᱵᱚᱱ ᱧᱮᱞ ᱧᱟᱢᱮᱜᱼᱟ ᱡᱟᱦᱮᱨ ᱜᱟᱲ ᱥᱟᱛᱮ ᱥᱟᱹᱲᱤᱢ, ᱚᱱᱟ ᱦᱚᱸ ᱠᱩᱲᱤ ᱜᱮ ᱠᱚ ᱥᱟᱛᱮ ᱥᱟᱹᱲᱤᱢ ᱠᱚ ᱫᱟᱞᱚᱵ ᱟᱠᱟᱫᱼᱟ᱾ ᱟᱫᱚ ᱩᱱᱠᱩ ᱡᱟᱦᱟᱸᱭ ᱠᱚ ᱡᱮ ᱡᱟᱦᱮᱨ ᱵᱟᱠᱚ ᱤᱫᱤᱭᱮᱫ ᱠᱚᱣᱟ ᱠᱩᱲᱤ ᱵᱚᱭᱦᱟ ᱠᱚ, ᱵᱟᱠᱷᱟᱱ ᱥᱚᱲᱮ ᱵᱟᱠᱚ ᱮᱢᱟ ᱠᱚ ᱠᱟᱱᱟ, ᱤᱫᱤ ᱫᱚᱠᱚ ᱤᱫᱤᱭᱮᱫ ᱠᱚᱣᱟ, ᱮᱱᱮᱡ ᱥᱮᱨᱮᱧ ᱦᱚᱪᱚᱭᱮᱫ ᱠᱚᱣᱟ ᱠᱚ, ᱞᱮᱠᱤᱱ ᱥᱚᱲᱮ ᱵᱟᱠᱚ ᱮᱢᱟ ᱠᱚ ᱠᱟᱱᱟ᱾ ᱱᱚᱣᱟ ᱫᱚ ᱫᱩᱨᱵᱷᱟᱜᱽᱭᱚ ᱨᱮᱭᱟᱜ ᱵᱤᱥᱚᱭ ᱠᱟᱱᱟ᱾ ᱟᱫᱚ ᱱᱚᱣᱟ ᱪᱮᱱᱮᱞ ᱢᱟᱫᱽᱫᱷᱚᱢ ᱛᱮᱜᱮ ᱟᱯᱮ ᱦᱚᱸ ᱥᱚᱪᱮᱛᱚᱱᱚᱜ ᱯᱮ᱾ ᱛᱮᱦᱮᱧ ᱠᱩᱲᱤ ᱡᱟᱦᱮᱨ ᱟᱭᱳ ᱠᱟᱱᱟᱭ, ᱟᱨ ᱡᱟᱦᱮᱨ ᱴᱷᱮᱱ ᱵᱟᱝ ᱪᱟᱞᱟᱜ ᱠᱷᱟᱱ ᱩᱱᱤ ᱫᱚ ᱚᱠᱟᱨᱮ ᱪᱟᱞᱟᱜᱼᱟ? ᱪᱮᱫ ᱢᱚᱱᱫᱤᱨ ᱨᱮ ᱪᱟᱞᱟᱜᱼᱟ? ᱟᱫᱚ ᱱᱚᱣᱟ ᱠᱚᱫᱚ ᱴᱷᱤᱠ ᱡᱤᱱᱤᱥ ᱵᱟᱝ ᱠᱟᱱᱟ᱾ ᱟᱫᱚ ᱥᱟᱱᱟᱢ ᱵᱷᱟᱨᱚᱛ ᱫᱤᱥᱚᱢ ᱨᱮ ᱪᱮ ᱫᱷᱟᱹᱨᱛᱤ ᱨᱮ ᱡᱟᱦᱟᱸ ᱜᱮ ᱟᱹᱫᱤᱵᱟᱹᱥᱤ ᱠᱚᱣᱟᱜ ᱡᱟᱦᱮᱨ ᱢᱮᱱᱟᱜᱼᱟ, ᱡᱮ ᱱᱚᱜᱼᱚ ᱱᱚᱝᱠᱟ ᱱᱟᱣᱟ ᱥᱮᱨᱢᱟ ᱨᱮᱫᱚ ᱠᱩᱲᱤ ᱵᱚᱭᱦᱟ ᱠᱚᱦᱚᱸ ᱡᱟᱦᱮᱨ ᱨᱮ ᱥᱮᱴᱮᱨ ᱠᱚ ᱥᱟᱶ ᱥᱚᱲᱮ ᱠᱚ ᱡᱚᱢ ᱦᱚᱪᱚ ᱠᱚ, ᱱᱚᱣᱟ ᱥᱟᱶ ᱥᱚᱲᱮ ᱠᱚ ᱡᱚᱢ ᱦᱚᱪᱚ ᱠᱚ, ᱱᱚᱣᱟ ᱫᱚ ᱠᱩᱲᱤ ᱠᱚᱣᱟᱜ, ᱢᱟᱱᱮ ᱟᱵᱚ ᱡᱟᱦᱮᱨ ᱟᱭᱳ ᱠᱚᱣᱟᱜ ᱦᱚᱸ ᱨᱟᱹᱥᱠᱟᱹ ᱱᱚᱣᱟ ᱟᱠᱚᱣᱟᱜ ᱚᱱᱛᱚᱨ ᱨᱮ ᱥᱟᱨᱥᱟᱣᱟ᱾ ᱟᱫᱚ ᱱᱚᱣᱟ ᱜᱮ ᱤᱧ ᱢᱮᱱᱮᱫᱼᱟ᱾ ᱟᱹᱰᱤ ᱟᱹᱰᱤ ᱥᱟᱨᱦᱟᱣ᱾ ᱠᱟᱛᱚᱰᱤᱦᱟᱹ ᱜᱨᱟᱢ ᱨᱤᱱᱤᱡ ᱱᱟᱭᱠᱮ ᱵᱟᱵᱟ ᱠᱟᱱᱟᱞᱤᱧ, ᱦᱚᱨᱤᱦᱚᱨ ᱥᱚᱨᱮᱱ᱾ ᱱᱚᱜᱼᱚᱭ ᱯᱷᱟᱹᱜᱩᱱ ᱵᱚᱸᱜᱟ ᱢᱩᱞᱩᱜ ᱮᱱᱟ 5 ᱢᱟᱦᱟ, 5 ᱢᱟᱦᱟ ᱨᱮ ᱵᱟᱦᱟ ᱞᱮ ᱟᱹᱰᱤ ᱱᱟᱯᱟᱭ ᱛᱮᱞᱮ ᱵᱟᱦᱟ ᱞᱮ ᱥᱟᱡᱽ ᱥᱟᱯᱲᱟᱣ ᱠᱮᱜᱼᱟ᱾ ᱱᱚᱜᱼᱚᱭ ᱤᱧᱟᱹᱜ ᱟᱥᱤᱨᱵᱟᱫᱽ ᱛᱮ ᱟᱨ ᱵᱚᱸᱜᱟ ᱠᱚᱣᱟᱜ ᱟᱥᱤᱨᱵᱟᱫᱽ ᱛᱮᱦᱚᱸ ᱟᱹᱰᱤ ᱪᱮᱦᱨᱟ ᱨᱟᱹᱥᱠᱟᱹ ᱥᱟᱛᱞᱟ ᱞᱮ ᱱᱚᱜᱼᱚᱭ ᱞᱮ ᱮᱦᱚᱵ ᱮᱱᱮᱡ ᱥᱮᱨᱮᱧ ᱦᱚᱸ, ᱵᱚᱸᱜᱟ ᱠᱚᱦᱚᱸ ᱱᱟᱯᱟᱭ ᱛᱮᱜᱮ ᱞᱮ ᱵᱚᱸᱜᱟ ᱥᱤᱢ ᱛᱤᱭᱟᱹᱜ ᱦᱚᱸ ᱡᱚᱛᱚ ᱠᱚ ᱡᱩᱨᱩᱜ ᱪᱟᱞᱮ ᱡᱚᱛᱚ ᱜᱮ ᱱᱟᱯᱟᱭ ᱛᱮᱜᱮ ᱦᱩᱭᱮᱱᱟ᱾ ᱟᱨ ᱱᱤᱛᱚᱜ ᱫᱚ ᱠᱷᱟᱹᱞᱤ ᱮᱱᱮᱡ ᱥᱮᱨᱮᱧ ᱱᱟᱛᱮ ᱱᱟᱦᱟᱜ ᱞᱮ ᱨᱩᱣᱟᱹᱲ ᱠᱟᱱᱟ ᱵᱟᱥᱟ ᱰᱮᱨᱟ ᱛᱮ᱾ ᱱᱚᱜᱼᱚ ᱱᱚᱝᱠᱟ ᱱᱟᱭᱠᱮ ᱵᱟᱵᱟ ᱛᱟᱹᱠᱤᱱᱟᱜ ᱢᱚᱪᱟ ᱠᱷᱚᱱ ᱵᱚᱱ ᱟᱸᱡᱚᱢ ᱠᱮᱜᱼᱟ᱾ ᱟᱨᱦᱚᱸ ᱟᱹᱠᱤᱱ ᱥᱟᱞᱟᱜ ᱦᱮᱱᱟᱜ ᱠᱤᱱᱟ ᱠᱩᱰᱟᱹᱢ ᱱᱟᱭᱠᱮ ᱟᱨ ᱪᱤᱞᱤ ᱠᱚ ᱢᱮᱛᱟ ᱠᱚᱣᱟ, ᱩᱱᱠᱤᱱ ᱵᱚ ᱠᱩᱞᱤ ᱵᱩᱡᱷᱟᱹᱣ ᱠᱤᱱᱟ ᱟᱹᱠᱤᱱᱟᱜ ᱩᱯᱨᱩᱢ ᱟᱨ ᱟᱹᱠᱤᱱ ᱪᱮᱫ ᱞᱮᱠᱟ ᱠᱤᱱ ᱵᱩᱡᱷᱟᱹᱣᱟ ᱱᱚᱣᱟ ᱵᱟᱦᱟ ᱵᱚᱸᱜᱟ ᱤᱫᱤ ᱠᱟᱛᱮ᱾ ᱟᱪᱪᱷᱟ ᱵᱟᱹᱵᱩ, ᱟᱢᱟᱜ ᱧᱩᱛᱩᱢ ᱪᱮᱫ? ᱤᱧᱟᱹᱜ ᱧᱩᱛᱩᱢ ᱫᱚ ᱜᱚᱬᱮᱥ ᱢᱩᱨᱢᱩ᱾ ᱚᱲᱟᱜ ᱫᱚ ᱚᱠᱟᱨᱮ? ᱠᱟᱫᱚᱰᱤᱦᱟᱹ᱾ ᱟᱨ ᱛᱮᱦᱮᱧ ᱱᱚᱣᱟ ᱵᱟᱦᱟ ᱵᱚᱸᱜᱟ ᱤᱫᱤ ᱠᱟᱛᱮ ᱪᱮᱫ ᱵᱤᱱ ᱞᱟᱹᱭᱟ? ᱛᱤᱱᱟᱹᱜ ᱨᱟᱹᱥᱠᱟᱹ ᱦᱮᱱᱟᱜ ᱵᱤᱱᱟ ᱟᱹᱵᱤᱱ? ᱱᱚᱣᱟ ᱵᱟᱦᱟ ᱵᱚᱸᱜᱟ ᱤᱫᱤ ᱠᱟᱛᱮ ᱟᱹᱰᱤ ᱡᱳᱨ ᱨᱟᱹᱥᱠᱟᱹ ᱨᱮ ᱢᱮᱱᱟᱜ ᱞᱤᱧᱟ᱾ ᱟᱪᱪᱷᱟ, ᱟᱹᱵᱤᱱ ᱫᱚ ᱱᱟᱭᱠᱮ ᱪᱮ ᱠᱩᱰᱟᱹᱢ ᱱᱟᱭᱠᱮ ᱪᱮ ᱪᱤᱞᱤ? ᱟᱹᱞᱤᱧ ᱫᱚ ᱠᱩᱰᱟᱹᱢ ᱱᱟᱭᱠᱮ᱾ ᱟᱹᱰᱤ ᱟᱹᱰᱤ ᱥᱟᱨᱦᱟᱣ᱾ ᱟᱢ ᱫᱚ ᱵᱟᱹᱵᱩ? ᱤᱧ ᱫᱚ ᱛᱚᱯᱚᱱ ᱦᱮᱢᱵᱨᱚᱢ ᱟᱨ ᱤᱧ ᱫᱚ ᱪᱮᱞᱟᱝ ᱜᱚᱜᱤᱡ ᱠᱟᱹᱱᱟᱹᱧ᱾ ᱛᱮᱦᱮᱧ ᱠᱟᱫᱚᱰᱤᱦᱟᱹ ᱟᱹᱛᱩ ᱨᱮ ᱵᱟᱦᱟ ᱵᱚᱸᱜᱟ ᱤᱫᱤ ᱠᱟᱛᱮ ᱟᱹᱰᱤ ᱨᱟᱹᱥᱠᱟᱹ ᱞᱮ ᱵᱩᱡᱷᱟᱹᱣᱮᱜᱼᱟ᱾ ᱥᱟᱶᱛᱮ ᱫᱤᱥᱚᱢ ᱦᱚᱲ ᱠᱚ ᱡᱟᱣᱨᱟ ᱟᱠᱟᱱᱟ ᱟᱨ ᱟᱹᱰᱤ ᱨᱟᱹᱥᱠᱟᱹ ᱥᱟᱛᱞᱟᱜ ᱱᱤᱛᱚᱜ ᱫᱚ ᱱᱟᱦᱟᱜ ᱡᱟᱦᱟᱸ ᱱᱟᱭᱠᱮ ᱵᱟᱥᱟ ᱥᱮᱱ ᱚᱱᱛᱮ ᱜᱮ ᱱᱟᱦᱟᱜ ᱵᱚᱸᱜᱟ ᱵᱩᱨᱩ ᱦᱚᱸᱞᱮ ᱟᱹᱭᱩᱨ ᱤᱫᱤ ᱠᱚᱣᱟ᱾ ᱟᱪᱪᱷᱟ, ᱴᱷᱤᱠ ᱜᱮᱭᱟ᱾ ᱱᱟᱭᱠᱮ ᱵᱟᱵᱟ ᱟᱨ ᱠᱩᱰᱟᱹᱢ ᱱᱟᱭᱠᱮ ᱟᱨ ᱪᱮᱞᱟᱝ ᱜᱚᱜᱤᱡ, ᱩᱱᱠᱩᱣᱟᱜ ᱢᱚᱪᱟ ᱠᱷᱚᱱ ᱵᱚ ᱟᱸᱡᱚᱢ ᱠᱮᱜᱼᱟ ᱟᱠᱚᱣᱟᱜ ᱵᱟᱦᱟ ᱵᱚᱸᱜᱟ ᱤᱫᱤ ᱠᱟᱛᱮ ᱞᱟᱹᱭ ᱥᱚᱫᱚᱨᱟᱫ ᱵᱚᱱᱟ ᱵᱚ᱾ ᱟᱨᱚ ᱟᱵᱚ ᱥᱩᱨ ᱨᱮ ᱢᱤᱫᱴᱤᱡ ᱟᱹᱰᱤ ᱱᱟᱢᱤ ᱫᱟᱢᱤ ᱜᱚᱢᱠᱮ ᱦᱮᱱᱟᱜ ᱠᱤᱱᱟ, ᱩᱱᱠᱤᱱ ᱵᱚ ᱠᱩᱞᱤ ᱵᱩᱡᱷᱟᱹᱣ ᱠᱤᱱᱟ ᱚᱠᱟ ᱠᱷᱚᱱ ᱠᱤᱱ ᱥᱚᱦᱚᱨ ᱥᱮᱴᱮᱨ ᱟᱠᱟᱱᱟ᱾ ᱥᱟᱨ, ᱟᱹᱵᱤᱱᱟᱜ ᱟᱹᱛᱩ ᱫᱤᱥᱚᱢ? ᱥᱟᱱᱟᱢ ᱠᱚ ᱡᱚᱦᱟᱨ᱾ ᱤᱧᱟᱹᱜ ᱧᱩᱛᱩᱢ ᱢᱟᱱ ᱢᱮᱜᱷᱨᱟᱡᱽ ᱥᱚᱨᱮᱱ᱾ ᱤᱧᱟᱹᱜ ᱟᱹᱛᱩ ᱫᱚ ᱦᱩᱭᱩᱜ ᱠᱟᱱᱟ ᱴᱤᱝᱜᱤᱨᱤᱭᱟᱹ, ᱡᱚᱥᱤᱯᱩᱨ ᱵᱞᱚᱠ᱾ ᱟᱨ ᱱᱚᱰᱮ ᱦᱤᱡᱩᱜ ᱫᱚ ᱟᱹᱵᱤᱱ ᱫᱚ ᱱᱚᱣᱟ ᱫᱚ ᱯᱩᱭᱞᱩ ᱫᱷᱟᱣ ᱪᱮ ᱱᱚᱣᱟ ᱠᱚ ᱱᱚᱝᱠᱟ ᱜᱮ ᱟᱨᱦᱚᱸ ᱢᱟᱲᱟᱝ ᱠᱚᱵᱤᱱ ᱦᱮᱡ ᱵᱟᱲᱟ ᱟᱠᱟᱱᱟ? ᱵᱟᱝᱟ, ᱱᱚᱣᱟ ᱫᱚ ᱯᱩᱭᱞᱩ ᱫᱚ ᱵᱟᱝ ᱠᱟᱱᱟ᱾ ᱟᱹᱞᱤᱧᱟᱜ ᱫᱚ ᱱᱚᱰᱮ ᱦᱤᱡᱩᱜ ᱫᱚ ᱱᱚᱣᱟ ᱫᱚ ᱟᱹᱰᱤ ᱫᱷᱟᱣᱟᱜ ᱠᱟᱱᱟ᱾ ᱟᱨ ᱱᱚᱰᱮ ᱱᱚᱝᱠᱟ ᱠᱟᱱᱟ, ᱟᱹᱞᱤᱧ ᱢᱤᱫ ᱥᱟᱢᱟᱡᱤᱠ ᱥᱚᱝᱜᱚᱴᱷᱚᱱ ᱨᱤᱱᱤᱡ ᱠᱟᱹᱢᱤᱭᱟᱹ ᱠᱟᱱᱟᱞᱤᱧ᱾ ᱡᱟᱦᱟᱸ ᱞᱮᱠᱟ ᱟᱹᱫᱤᱵᱟᱹᱥᱤ ᱥᱮᱸᱜᱮᱞ ᱚᱵᱷᱤᱡᱟᱱ ᱪᱟᱞᱟᱜ ᱠᱟᱱᱟ ᱯᱩᱨᱟᱹ ᱯᱟᱸᱪ ᱯᱚᱱᱚᱛ ᱨᱮ, ᱯᱟᱸᱪ ᱯᱨᱚᱫᱮᱥ ᱨᱮ, ᱟᱫᱚ ᱚᱱᱟ ᱨᱤᱱᱤᱡ ᱡᱚᱥᱤᱯᱩᱨ ᱵᱞᱚᱠ ᱯᱨᱮᱥᱤᱰᱮᱱᱴ ᱠᱟᱱᱟᱞᱤᱧ᱾ ᱟᱫᱚ ᱱᱚᱰᱮ ᱟᱹᱞᱤᱧ ᱫᱚ 2019 ᱠᱷᱚᱡ ᱟᱹᱰᱤ ᱥᱚᱢᱚᱭ ᱨᱮ ᱱᱚᱰᱮᱱᱟᱜ ᱥᱟᱞᱮ ᱥᱮ ᱪᱷᱮᱫ ᱡᱟᱦᱟᱸ ᱢᱮᱱᱟᱜᱼᱟ ᱵᱚᱸᱜᱟ ᱯᱟᱨᱟᱵᱽ ᱨᱮᱭᱟᱜ, ᱟᱫᱚ ᱟᱹᱰᱤᱜᱟᱱ ᱵᱚᱸᱜᱟ ᱯᱟᱨᱟᱵᱽ ᱨᱮᱫᱚ ᱱᱚᱰᱮ ᱥᱮᱴᱮᱨ ᱞᱤᱧ ᱛᱟᱦᱮᱸ ᱠᱚᱜ ᱠᱟᱱᱟ᱾ ᱟᱨ ᱱᱚᱣᱟ ᱢᱮᱱᱛᱮ ᱡᱮ ᱛᱮᱦᱮᱧ ᱢᱚᱴᱟᱢᱩᱴᱤ ᱢᱮᱱ ᱜᱟᱱᱚᱜᱼᱟ, ᱱᱚᱣᱟ ᱡᱟᱦᱮᱨ ᱛᱷᱟᱱ ᱛᱮᱦᱮᱧ ᱡᱟᱦᱟᱸ ᱵᱚᱱ ᱧᱮᱞᱟ, ᱱᱚᱜᱼᱚᱭ ᱠᱟᱫᱚᱰᱤᱦᱟᱹ ᱨᱮ ᱛᱮᱦᱮᱧ ᱟᱵᱚ ᱢᱮᱱᱟᱜ ᱟᱠᱟᱫ ᱠᱚᱣᱟ, ᱱᱚᱣᱟ ᱡᱟᱦᱮᱨ ᱫᱚ ᱢᱤᱫ ᱞᱮᱠᱟ ᱥᱚᱨᱠᱟᱨ ᱵᱤᱠᱟᱥ ᱧᱩᱛᱩᱢ ᱛᱮ ᱱᱚᱣᱟ ᱵᱤᱱᱟᱥᱮᱜᱼᱟ᱾ ᱟᱨ ᱠᱚᱜᱮ ᱡᱟᱹᱥᱛᱤ ᱫᱚ ᱱᱟᱦᱟᱜ ᱦᱩᱭᱩᱜ ᱠᱟᱱᱟ᱾ ᱟᱨ ᱱᱟᱣᱟ ᱰᱟᱦᱟᱨ ᱞᱮᱠᱟᱛᱮ ᱠᱤᱪᱷᱤ ᱟᱵᱚ ᱱᱚᱰᱮ ᱜᱚᱢᱠᱮ ᱠᱚᱦᱚᱸ ᱠᱚ ᱦᱮᱡ ᱞᱮᱱᱟ᱾ ᱟᱵᱚᱣᱟᱜ ᱪᱮᱫ ᱞᱮᱠᱟ ᱟᱜᱟᱢ ᱫᱤᱱ ᱨᱮ ᱪᱮᱫ ᱞᱮᱠᱟ ᱱᱟᱣᱟ ᱰᱟᱦᱟᱨ ᱞᱮᱠᱟᱛᱮ ᱠᱟᱹᱢᱤ ᱟᱨᱦᱚᱸ ᱵᱚ ᱞᱟᱦᱟᱭᱟ, ᱟᱵᱚᱣᱟᱜ ᱥᱟᱨᱱᱟ ᱫᱷᱚᱨᱚᱢ ᱦᱟᱥᱟ ᱵᱷᱟᱥᱟ ᱤᱫᱤ ᱠᱟᱛᱮ ᱪᱮᱫ ᱞᱮᱠᱟ ᱟᱵᱚ ᱵᱚ ᱡᱩᱢᱤᱫᱚᱜᱼᱟ, ᱟᱵᱚ ᱱᱚᱣᱟ ᱫᱷᱚᱨᱚᱢ ᱠᱷᱟᱹᱛᱤᱨ, ᱦᱟᱥᱟ ᱠᱷᱟᱹᱛᱤᱨ, ᱵᱷᱟᱥᱟ ᱠᱷᱟᱹᱛᱤᱨ ᱪᱮᱫ ᱞᱮᱠᱟᱨᱮ ᱟᱵᱚ ᱥᱟᱨᱱᱟ ᱫᱷᱚᱨᱚᱢ ᱠᱳᱰ ᱵᱚ ᱧᱟᱢ ᱦᱚᱪᱚᱭᱟ, ᱯᱨᱚᱛᱷᱚᱢ ᱨᱟᱡᱽ ᱵᱷᱟᱥᱟ ᱪᱮᱫ ᱞᱮᱠᱟ ᱨᱮᱵᱚ ᱧᱟᱢ ᱦᱚᱪᱚᱭᱟ, ᱟᱨ ᱟᱵᱚᱣᱟᱜ ᱦᱟᱥᱟ ᱵᱚ ᱵᱟᱧᱪᱟᱣᱟ, ᱱᱚᱣᱟ ᱠᱚ ᱤᱫᱤ ᱠᱟᱛᱮ ᱜᱮ ᱠᱤᱪᱷᱤ ᱜᱟᱞᱚᱪ ᱦᱚᱸᱞᱮ ᱫᱚᱦᱚ ᱞᱮᱜᱼᱟ᱾ ᱡᱟᱦᱚᱸ ᱱᱚᱣᱟ ᱠᱚᱨᱮ ᱦᱚᱸ ᱟᱹᱰᱤ ᱱᱟᱯᱟᱭ ᱜᱮ ᱜᱟᱞᱚᱪ ᱠᱚᱫᱚ ᱦᱩᱭᱮᱱᱟ᱾ ᱟᱹᱰᱤ ᱟᱹᱰᱤ ᱥᱮᱸᱜᱮᱞ ᱢᱟᱹᱡᱷᱤ ᱞᱮᱠᱟ ᱛᱮᱦᱚᱸ ᱟᱹᱛᱩ ᱟᱸᱜᱟᱨᱯᱟᱫᱟ, ᱟᱨ ᱱᱚᱝᱠᱟ ᱫᱚᱞᱤᱧ ᱠᱟᱹᱢᱤᱭᱟ ᱥᱴᱮᱴ ᱨᱮ, ᱩᱲᱤᱥᱥᱟ ᱥᱴᱮᱴ᱾ ᱤᱧ ᱢᱟᱞᱦᱚᱢᱟᱛᱤ᱾ ᱟᱨ ᱱᱚᱰᱮ ᱦᱤᱡᱩᱜ ᱫᱚ ᱱᱚᱣᱟ ᱟᱹᱵᱤᱱᱟᱜ ᱯᱩᱭᱞᱩ ᱫᱷᱟᱣ ᱪᱮ ᱱᱚᱣᱟ ᱠᱷᱚᱱ ᱦᱚᱸ ᱢᱟᱲᱟᱝ ᱱᱚᱝᱠᱟ ᱵᱤᱱ ᱦᱮᱡ ᱵᱟᱲᱟ ᱟᱠᱟᱱᱟ? ᱵᱟᱝᱜᱮ, ᱱᱤᱭᱟᱹ ᱫᱷᱟᱣ ᱜᱮ ᱮᱦᱚᱵ ᱞᱤᱧ ᱦᱮᱡ ᱟᱠᱟᱱᱟ᱾ ᱟᱨ ᱢᱟᱲᱟᱝ ᱫᱚ ᱟᱸᱡᱚᱢ ᱜᱮᱞᱤᱧ ᱟᱸᱡᱚᱢ ᱟᱠᱟᱫ, ᱱᱚᱜᱼᱚᱭ 5 ᱥᱮᱨᱢᱟ ᱪᱮᱞᱮᱱ ᱱᱚᱰᱮ ᱠᱩᱲᱤ ᱠᱚᱲᱟ ᱢᱤᱫ ᱡᱩᱢᱤᱫ ᱠᱟᱛᱮ ᱱᱚᱜᱼᱚᱭ ᱵᱟᱦᱟ ᱯᱟᱨᱟᱵᱽ ᱢᱟᱱᱟᱜ ᱠᱟᱱᱟ, ᱟᱹᱰᱤ ᱵᱮᱥ ᱠᱟᱛᱷᱟ᱾ ᱟᱨ ᱱᱚᱣᱟ ᱡᱟᱭᱜᱟ ᱦᱚᱸ ᱱᱚᱜᱼᱚᱭ ᱵᱚ ᱨᱮᱡ ᱦᱚᱪᱚᱜ ᱠᱟᱱ ᱛᱟᱦᱮᱸᱫ, ᱱᱤᱛᱚᱜ ᱱᱚᱜᱼᱚᱭ ᱟᱵᱚ ᱠᱚᱣᱟᱜ ᱡᱩᱢᱤᱫ ᱧᱮᱞ ᱛᱮᱫᱚ ᱱᱟᱦᱟᱜ ᱠᱤᱪᱷᱩ ᱵᱟᱹᱭᱨᱤ ᱠᱚᱦᱚᱸ ᱠᱚ ᱩᱠᱩᱱᱟ᱾ ᱟᱫᱚ ᱟᱹᱰᱤ ᱵᱮᱥ ᱱᱚᱣᱟ ᱫᱚ, ᱢᱟᱱᱮ ᱟᱵᱚ ᱠᱚᱨᱚᱧᱡᱤᱭᱟᱹ ᱵᱞᱚᱠ ᱨᱮᱫᱚ ᱯᱷᱟᱥᱴ 1 ᱱᱚᱢᱵᱚᱨ ᱡᱟᱦᱮᱨ ᱠᱟᱱᱟ᱾ ᱟᱨ ᱱᱚᱰᱮᱱ ᱠᱚ ᱦᱚᱲ ᱫᱚ ᱯᱟᱞᱮ ᱵᱟᱹᱲᱛᱤ ᱠᱚ ᱥᱤᱠᱷᱱᱟᱹᱛ ᱜᱮᱭᱟ, ᱫᱤᱥᱚᱢ ᱨᱮᱭᱟᱜ ᱠᱟᱛᱷᱟ ᱠᱚ ᱵᱷᱟᱹᱜᱤ ᱞᱮᱠᱟ ᱠᱚ ᱵᱟᱰᱟᱭᱟ᱾ ᱚᱱᱟ ᱞᱟᱹᱜᱤᱫ ᱛᱮᱦᱮᱧ ᱱᱟᱣᱟ ᱰᱟᱦᱟᱨ ᱛᱮ ᱟᱵᱚ ᱵᱟᱦᱟ ᱯᱟᱨᱟᱵᱽ ᱚᱪᱚ ᱠᱮᱫ ᱵᱚᱱᱟ ᱠᱚ᱾ ᱱᱚᱣᱟ ᱠᱟᱫᱚᱰᱤᱭᱟᱹ ᱦᱟᱹᱨᱤᱱ ᱢᱟᱹᱡᱷᱤ ᱵᱟᱵᱟ, ᱱᱟᱭᱠᱮ ᱠᱚ, ᱥᱟᱱᱟᱢ ᱠᱚ ᱟᱹᱰᱤ ᱟᱹᱰᱤ ᱥᱟᱨᱦᱟᱣ᱾ ᱟᱵᱚ ᱢᱟ ᱡᱟᱣ ᱦᱚᱸᱵᱚ ᱵᱟᱦᱟ ᱵᱚᱸᱜᱟ ᱠᱚᱵᱚ ᱱᱚᱝᱠᱟ ᱡᱟᱦᱮᱨ ᱠᱚᱨᱮ ᱵᱚ ᱵᱚᱸᱜᱟ ᱟᱹᱜᱩ ᱠᱮᱭᱟ᱾ ᱟᱨ ᱱᱟᱣᱟ ᱰᱟᱦᱟᱨ ᱠᱟᱛᱷᱟ ᱵᱤᱱ ᱢᱮᱱ ᱠᱮᱭᱟ, ᱱᱚᱣᱟ ᱱᱟᱣᱟ ᱰᱟᱦᱟᱨ ᱠᱟᱛᱷᱟ ᱵᱤᱱ ᱢᱮᱱ ᱠᱮᱭᱟ, ᱛᱚ ᱱᱚᱣᱟ ᱱᱟᱣᱟ ᱰᱟᱦᱟᱨ ᱫᱚ ᱪᱮᱫ ᱠᱟᱱᱟ, ᱱᱚᱣᱟ ᱠᱟᱹᱴᱤᱡ ᱟᱹᱵᱤᱱ ᱞᱟᱹᱭ ᱥᱚᱫᱚᱨ ᱧᱚᱜ ᱟᱠᱚᱣᱟ ᱵᱤᱱ ᱧᱮᱧᱮᱞ ᱦᱚᱲ᱾ ᱱᱟᱣᱟ ᱰᱟᱦᱟᱨ ᱫᱚ ᱛᱮᱦᱮᱧ ᱟᱵᱚ ᱢᱟᱨᱮ ᱰᱟᱦᱟᱨ ᱨᱮᱫᱚ ᱱᱚᱣᱟ ᱠᱩᱲᱤ ᱠᱚᱲᱟ ᱡᱟᱦᱮᱨ ᱵᱚᱞᱚ ᱦᱚᱸ ᱵᱟᱝ ᱠᱚ ᱨᱮᱵᱮᱱᱟ᱾ ᱟᱨ ᱱᱤᱛᱚᱜ ᱡᱩᱫᱤ ᱱᱚᱜᱼᱚᱭ ᱢᱤᱫᱴᱤᱡ ᱵᱚᱸᱜᱟ ᱛᱷᱟᱱ ᱨᱮ ᱡᱩᱫᱤ ᱠᱩᱲᱤ ᱦᱚᱯᱚᱱ ᱞᱮ ᱦᱮᱡ ᱮᱱᱟ, ᱥᱚᱲᱮ ᱦᱚᱸᱞᱮ ᱡᱚᱢ ᱠᱮᱜᱼᱟ, ᱠᱚᱲᱟ ᱵᱚᱭᱦᱟ ᱦᱚᱸᱯᱮ ᱡᱚᱢ ᱠᱮᱜᱼᱟ, ᱢᱤᱫᱴᱤᱡ ᱟᱹᱰᱤ ᱪᱮᱦᱨᱟ ᱦᱩᱭᱮᱱᱟ᱾ ᱟᱨ ᱡᱩᱫᱤ ᱛᱮᱦᱮᱧ ᱱᱚᱣᱟ ᱠᱚ ᱵᱟᱯᱮ ᱫᱩ ᱫᱮᱞᱟᱭᱟ, ᱠᱩᱲᱤ ᱦᱚᱯᱚᱱ ᱠᱚ ᱵᱟᱯᱮ ᱥᱟᱶ ᱞᱮᱭᱟ, ᱮᱱᱠᱷᱟᱱ ᱫᱚ ᱢᱚᱥᱡᱤᱫ ᱠᱚᱞᱮ ᱪᱟᱞᱟᱜᱼᱟ, ᱜᱤᱨᱡᱟᱹ ᱠᱚᱞᱮ ᱪᱟᱞᱟᱜᱼᱟ, ᱢᱚᱱᱫᱤᱨ ᱠᱚᱞᱮ ᱪᱟᱞᱟᱜᱼᱟ, ᱥᱤᱵᱚᱨᱟᱛᱨᱤᱭᱟᱞᱮ, ᱫᱩᱨᱜᱟᱹ ᱯᱩᱡᱟᱹᱭᱟᱞᱮ, ᱟᱨ ᱨᱚᱛᱷᱚ ᱡᱟᱛᱨᱟ ᱠᱚᱞᱮ ᱪᱟᱞᱟᱜᱼᱟ᱾ ᱟᱫᱚ ᱚᱱᱟ ᱞᱟᱹᱜᱤᱫ ᱞᱤᱧ ᱢᱮᱱᱮᱫᱼᱟ, ᱱᱚᱣᱟ ᱫᱚ ᱱᱟᱣᱟ ᱰᱟᱦᱟᱨ ᱛᱮ ᱦᱩᱭᱱᱟ, ᱢᱟᱱᱮ ᱡᱟᱦᱮᱨ ᱜᱟᱲ ᱟᱞᱮ ᱯᱮ ᱵᱚᱞᱚ ᱦᱚᱪᱚᱣᱟᱜ ᱞᱮᱭᱟ ᱟᱨ ᱵᱟᱦᱟ ᱠᱚᱞᱮ ᱟᱛᱟᱝ ᱠᱮᱜᱼᱟ, ᱵᱟᱦᱟᱭᱮᱱᱟᱞᱮ ᱟᱨ ᱵᱤᱱ ᱦᱟᱺᱰᱤ ᱛᱮ ᱯᱩᱨᱟᱹ ᱵᱮᱨᱮᱞ ᱫᱟᱜ ᱛᱮ ᱱᱚᱰᱮ ᱵᱟᱦᱟ ᱯᱟᱨᱟᱵᱽ ᱢᱟᱱᱟᱣ ᱮᱱᱟ, ᱚᱱᱟᱜᱮ ᱟᱹᱞᱤᱧ ᱟᱹᱰᱤ ᱨᱟᱹᱥᱠᱟᱹ᱾ ᱟᱪᱪᱷᱟ, ᱴᱷᱤᱠ ᱴᱷᱤᱠ᱾ ᱫᱚ ᱢᱮᱱᱟᱜᱼᱟ, ᱢᱟᱱᱮ 2018 ᱢᱟᱹᱥᱤᱭᱟ ᱠᱷᱚᱱ ᱱᱚᱰᱮ, ᱢᱟᱱᱮ ᱟᱵᱚ ᱟᱥᱮᱠᱟ ᱵᱟᱞᱟ ᱟᱢ ᱢᱮᱱ ᱠᱮᱫ ᱠᱷᱟᱱ ᱫᱚ, ᱢᱟᱱᱮ ᱟᱵᱚ ᱵᱤᱡᱮᱰᱤ ᱵᱟᱞᱟ ᱦᱚᱸ ᱱᱚᱝᱠᱟ ᱢᱟᱱᱮ ᱥᱚᱲᱚᱡᱚᱱᱛᱨᱚ ᱪᱟᱹᱞᱩ ᱠᱟᱛᱮ ᱱᱚᱜᱼᱚᱭ ᱛᱚᱨᱟ ᱟᱵᱚ ᱢᱟᱱᱮ ᱢᱤᱥᱚᱱ ᱥᱚᱠᱛᱤ ᱜᱨᱩᱯ ᱦᱚᱸᱠᱚ ᱵᱮᱱᱟᱣᱮᱫᱼᱟ ᱱᱚᱜᱼᱚ ᱱᱚᱝᱠᱟ᱾ ᱛᱚ ᱟᱨᱦᱚᱸ ᱱᱚᱜᱼᱚᱭ ᱢᱤᱫᱴᱟᱝ ᱨᱟᱥᱛᱟ ᱦᱚᱸ ᱵᱮᱱᱟᱣ ᱠᱟᱱᱟ ᱡᱟᱦᱮᱨ ᱛᱟᱞᱟᱛᱮ᱾ ᱛᱚ ᱟᱵᱚ ᱥᱮᱸᱜᱮᱞ ᱚᱵᱷᱤᱡᱟᱱ ᱜᱮ ᱱᱚᱣᱟ ᱫᱚᱠᱚ ᱜᱚᱲᱚ ᱟᱠᱟᱣᱟᱫ ᱠᱚᱣᱟ, ᱚᱱᱟ ᱤᱫᱤ ᱠᱟᱛᱮ ᱞᱮ ᱫᱩ ᱫᱮᱞᱟ ᱟᱠᱟᱣᱟᱫ ᱠᱚᱣᱟ᱾ ᱟᱹᱰᱤ ᱟᱹᱰᱤ ᱥᱟᱨᱦᱟᱣ᱾ ᱟᱹᱵᱤᱱᱟᱜ ᱢᱮᱱ ᱫᱚ ᱱᱚᱰᱮ ᱱᱚᱜᱼᱚ ᱱᱟ ᱠᱚ ᱡᱟᱦᱟᱸᱭ ᱡᱟᱦᱮᱨ ᱜᱟᱲ ᱠᱚᱠᱚ ᱟᱹᱠᱷᱨᱤᱧᱮᱫᱼᱟ ᱛᱟᱵᱚ, ᱟᱵᱚ ᱥᱚᱢᱟᱡᱽ ᱨᱮᱱ ᱟᱹᱰᱤ ᱜᱟᱱ ᱥᱚᱝᱜᱚᱴᱷᱚᱱ ᱦᱮᱱᱟᱜ ᱵᱚᱱᱟ, ᱟᱹᱫᱤᱵᱟᱹᱥᱤ ᱥᱮᱸᱜᱮᱞ ᱚᱵᱷᱤᱡᱟᱱ ᱦᱩᱭᱮᱱ, ᱟᱥᱮᱠᱟ ᱦᱩᱭᱮᱱ, ᱢᱟᱹᱡᱷᱤ ᱯᱟᱨᱜᱟᱱᱟ ᱢᱚᱦᱚᱞ ᱦᱩᱭᱮᱱ, ᱠᱤᱪᱷᱤ ᱜᱟᱱ ᱥᱚᱝᱜᱚᱴᱷᱚᱱ ᱟᱵᱚᱣᱟᱜ ᱡᱟᱦᱮᱨ ᱜᱟᱲ ᱠᱚ ᱟᱹᱠᱷᱨᱤᱧ ᱨᱮᱠᱚ ᱛᱚᱸᱜᱮ ᱨᱮ ᱢᱮᱱᱟᱜ ᱠᱚᱣᱟ᱾ ᱛᱚ ᱩᱱᱠᱩ ᱠᱚ ᱵᱤᱨᱳᱫᱷ ᱨᱮ ᱥᱮᱸᱜᱮᱞ ᱚᱵᱷᱤᱡᱟᱱ ᱱᱚᱣᱟ ᱠᱚ ᱫᱩᱜ ᱵᱟᱧᱪᱟᱣ ᱟᱠᱟᱫ ᱵᱚᱱ ᱠᱷᱟᱹᱛᱤᱨ ᱩᱱᱠᱩ ᱠᱚᱵᱚ ᱫᱩᱜ ᱫᱮᱞᱟ ᱟᱠᱚ ᱠᱟᱱᱟ᱾ ᱟᱹᱵᱤᱱᱟᱜ ᱢᱮᱱ ᱫᱚ ᱱᱚᱣᱟ ᱛᱚ? ᱟᱹᱰᱤ ᱟᱹᱰᱤ ᱥᱟᱨᱦᱟᱣ᱾ ᱠᱟᱫᱚᱰᱤᱭᱟᱹ᱾ ᱠᱟᱫᱚᱰᱤᱭᱟᱹ᱾ ᱧᱩᱛᱩᱢ ᱫᱚ? ᱧᱩᱛᱩᱢ ᱛᱟᱹᱞᱤᱧ ᱫᱚ ᱯᱷᱩᱞᱚᱢᱚᱬᱤ ᱢᱩᱨᱢᱩ᱾ ᱟᱨ ᱱᱚᱰᱮ ᱢᱟ ᱟᱹᱰᱤ ᱨᱟᱹᱥᱠᱟᱹ ᱵᱩᱡᱷᱟᱹᱜ ᱠᱟᱱᱟ, ᱛᱚ ᱟᱹᱵᱤᱱ ᱪᱮᱫ ᱞᱮᱠᱟ ᱵᱤᱱ ᱵᱩᱡᱷᱟᱹᱣᱟ ᱱᱚᱰᱮ? ᱟᱹᱞᱤᱧ ᱦᱚᱸ ᱱᱟᱯᱟᱭ ᱜᱮ, ᱟᱨ ᱡᱚᱛᱚ ᱜᱮᱞᱮ ᱦᱮᱡ ᱟᱠᱟᱱᱟ, ᱠᱩᱲᱤ ᱠᱚ ᱠᱚᱲᱟ ᱠᱚ, ᱥᱚᱲᱮ ᱠᱚᱞᱮ ᱡᱚᱢ ᱠᱮᱜᱼᱟ ᱟᱨ ᱮᱱᱮᱡ ᱥᱮᱨᱮᱧ ᱠᱚ ᱦᱩᱭᱩᱜ ᱠᱟᱱᱟ, ᱟᱹᱰᱤ ᱨᱟᱹᱥᱠᱟᱹ ᱜᱮ᱾ ᱟᱨ ᱟᱨ ᱱᱚᱣᱟ ᱫᱚ ᱯᱩᱭᱞᱩ ᱫᱷᱟᱣ ᱪᱮ ᱱᱚᱰᱮ ᱫᱚ ᱢᱟᱱᱮ ᱢᱤᱢᱤᱫᱴᱟᱝ ᱟᱹᱛᱩ ᱨᱮᱢᱟ ᱡᱟᱦᱮᱨ ᱠᱚ ᱦᱮᱱᱟᱜᱼᱟ, ᱚᱸᱰᱮ ᱫᱚ ᱢᱟᱱᱮ ᱠᱩᱲᱤ ᱫᱚ ᱵᱟᱠᱚ ᱤᱫᱤ ᱠᱚᱣᱟ, ᱵᱩᱡᱷᱟᱹᱣ? ᱟᱨ ᱱᱚᱰᱮ ᱢᱟ ᱠᱩᱲᱤ ᱠᱚᱯᱮ ᱦᱮᱡ ᱟᱠᱟᱱᱟ, ᱛᱚ ᱚᱱᱟ ᱫᱚ ᱯᱩᱭᱞᱩ ᱫᱷᱟᱣ ᱪᱮ ᱢᱟᱲᱟᱝ ᱦᱚᱸᱯᱮ ᱦᱮᱡ ᱵᱟᱲᱟ ᱟᱠᱟᱱᱟ ᱱᱚᱝᱠᱟ ᱜᱮ? ᱦᱩᱭᱩᱜ ᱠᱟᱱᱟ, 3-4 ᱥᱮᱨᱢᱟ ᱦᱩᱭᱩᱜ ᱠᱟᱱᱟ, ᱦᱤᱡᱩᱜ ᱠᱟᱱᱟ᱾ ᱟᱯᱮ ᱯᱮ ᱦᱤᱡᱩᱜ ᱠᱟᱱᱟ? ᱟᱨ ᱛᱮᱦᱮᱧ ᱪᱮᱫ ᱞᱮᱠᱟ ᱯᱮ ᱵᱩᱡᱷᱟᱹᱣ? ᱛᱮᱦᱮᱧ ᱦᱚᱸ ᱚᱱᱠᱟ ᱜᱮ ᱢᱟᱲᱟᱝ ᱞᱮᱠᱟ ᱜᱮ ᱨᱟᱹᱥᱠᱟᱹ ᱵᱩᱡᱷᱟᱹᱜ ᱠᱟᱱᱟ, ᱦᱚᱲ ᱠᱚᱠᱚ ᱡᱟᱣᱨᱟ ᱧᱚᱜ ᱠᱟᱱᱟ᱾ ᱟᱨ ᱟᱢ ᱫᱚ ᱵᱤᱴᱤ ᱪᱤᱞᱤ ᱧᱩᱛᱩᱢ? ᱥᱤᱛᱟ ᱢᱩᱨᱢᱩ᱾ ᱚᱲᱟᱜ ᱫᱚ? ᱱᱚᱰᱮ ᱜᱮ᱾ ᱱᱚᱰᱮ ᱜᱮ? ᱦᱚᱸ᱾ ᱟᱨ ᱟᱢ ᱪᱮᱫ ᱞᱮᱠᱟᱢ ᱵᱩᱡᱷᱟᱹᱣᱟ ᱱᱚᱰᱮ ᱦᱮᱡ ᱠᱟᱛᱮ? ᱠᱩᱥᱤ ᱜᱮ, ᱨᱟᱹᱥᱠᱟᱹ ᱜᱮ᱾ ᱨᱟᱹᱥᱠᱟᱹ ᱜᱮ? ᱦᱚᱸ᱾ ᱟᱨ ᱛᱤᱱᱟᱹᱜ ᱜᱟᱱ ᱯᱮ ᱮᱱᱮᱡ ᱥᱮᱨᱮᱧ ᱵᱟᱲᱟ ᱞᱮᱫᱟ ᱪᱮ ᱵᱟᱝᱟ? ᱰᱷᱮᱨ ᱜᱮ᱾ ᱟᱨ ᱥᱚᱲᱮ ᱠᱚᱠᱚ ᱮᱢᱟᱫ ᱯᱮᱭᱟ ᱛᱚ? ᱦᱚᱸ, ᱮᱢᱟᱫ ᱞᱮᱭᱟ ᱠᱚ᱾ ᱟᱨ ᱥᱚᱲᱮ ᱡᱚᱢ ᱠᱟᱛᱮ ᱪᱮᱫ ᱞᱮᱠᱟ ᱯᱮ ᱵᱩᱡᱷᱟᱹᱣᱟ? ᱵᱩᱞᱩᱝ ᱠᱚ, ᱨᱟᱥᱮ ᱠᱚ? ᱴᱷᱤᱠ ᱜᱮᱭᱟ ᱡᱚᱛᱚᱣᱟᱜ᱾ ᱴᱷᱤᱠ ᱜᱮᱭᱟ ᱛᱚ? ᱦᱚᱸ᱾ ᱢᱟ ᱛᱚᱵᱮ, ᱦᱮᱸ?